ᱥᱟᱱᱟᱢ ᱠᱚ ᱱᱟᱣᱟ ᱫᱤᱱ ᱱᱟᱣᱟ ᱵᱞᱚᱜ ᱨᱮ ᱟᱨᱦᱚᱸ ᱞᱮ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱵᱟᱡᱟᱜ ᱠᱟᱱᱟ 12ᱴᱟ ᱞᱮᱠᱟ ᱥᱟᱰᱮ ᱠᱟᱱᱟ᱾ ᱱᱤᱛᱚᱜ ᱫᱚ ᱥᱮᱛᱟᱜ ᱨᱮ ᱢᱮᱨᱚᱢ ᱞᱮ ᱟᱹᱜᱩ ᱦᱚᱴᱚ ᱞᱮᱫ ᱠᱚ ᱛᱟᱦᱮᱸᱫ, ᱩᱱᱠᱩ ᱫᱚ ᱱᱤᱛᱚᱜ ᱚᱲᱟᱜ ᱛᱮᱞᱮ ᱤᱫᱤ ᱠᱚ ᱞᱟᱹᱜᱤᱫ᱾ ᱟᱨ ᱥᱤᱛᱩᱝ ᱦᱚᱸ ᱥᱤᱛᱩᱝ ᱠᱟᱫᱟᱭ, ᱟᱨ ᱨᱤᱢᱤᱞ ᱦᱚᱸ ᱢᱮᱱᱟᱜᱼᱟ, ᱥᱤᱛᱩᱝ ᱦᱚᱸ ᱢᱮᱱᱟᱜᱼᱟ᱾ ᱟᱨ ᱱᱩᱭ ᱫᱚ ᱵᱤᱥᱠᱩᱴ ᱮ ᱥᱟᱵ ᱠᱟᱣᱱᱟ ᱵᱟᱝ? ᱛᱤᱠᱤᱱ ᱵᱮᱲᱟ ᱦᱚᱸ ᱵᱤᱥᱠᱩᱴ ᱮ ᱡᱚᱢ ᱫᱟᱭ᱾ ᱫᱟᱠᱟ ᱫᱚ ᱵᱟᱢ ᱡᱚᱢᱟ? ᱱᱟᱛᱮ ᱱᱟᱛᱮ ᱠᱚᱭᱚᱜ ᱠᱟᱛᱮ ᱵᱤᱥᱠᱩᱴ ᱮᱢ ᱡᱚᱢᱮᱫ ᱫᱚ, ᱦᱮᱸ? ᱵᱟᱭ ᱵᱟᱭ ᱢᱮ ᱠᱟᱹᱴᱤᱡ ᱚᱸᱰᱮ᱾ ᱵᱤᱥᱠᱩᱴ ᱥᱟᱵ ᱠᱟᱛᱮ ᱜᱮ ᱡᱳᱨ ᱛᱮ ᱞᱟᱹᱭ ᱢᱮ, ᱵᱟᱭ ᱵᱟᱭ ᱞᱟᱹᱭ ᱢᱮ᱾ ᱵᱟᱭ ᱵᱟᱭ᱾ ᱡᱳᱨ ᱛᱮ, ᱪᱮᱫᱠᱟ ᱢᱮᱱᱟᱜ ᱯᱮᱭᱟ? ᱵᱟᱭ ᱵᱟᱭ᱾ ᱦᱮᱸ, ᱞᱟᱹᱭ ᱢᱮ, ᱪᱮᱫᱠᱟ ᱢᱮᱱᱟᱜ ᱯᱮᱭᱟ? ᱪᱮᱫᱠᱟ ᱢᱮᱱᱟᱜ ᱯᱮᱭᱟ? ᱵᱷᱟᱜᱮ ᱧᱚᱜ ᱞᱟᱹᱭ ᱢᱮ᱾ ᱞᱟᱡᱟᱜ ᱠᱟᱱᱟᱭ᱾ ᱟᱨ ᱱᱤᱛᱚᱜ ᱫᱚ ᱨᱤᱢᱤᱞ ᱦᱤᱡᱩᱜ ᱠᱟᱱᱟ ᱦᱟᱸᱜ, ᱱᱚᱜᱼᱚ ᱱᱚᱝᱠᱟ᱾ ᱱᱚᱜᱼᱚ ᱱᱚᱝᱠᱟ ᱨᱤᱢᱤᱞ ᱦᱤᱡᱩᱜ ᱠᱟᱱᱟ᱾ ᱟᱨ ᱢᱮᱨᱚᱢ ᱠᱚᱞᱮ ᱤᱫᱤ ᱠᱚ ᱞᱟᱹᱜᱤᱫ, ᱥᱤᱛᱩᱝ ᱦᱚᱸ ᱥᱤᱛᱩᱝ ᱠᱟᱫᱟᱭ, ᱜᱷᱩᱢᱥᱟᱹᱱᱤ ᱥᱤᱛᱩᱝ ᱞᱮᱠᱟᱭ ᱥᱤᱛᱩᱝ ᱠᱟᱫᱟᱭ᱾ ᱚᱱᱟ ᱠᱷᱟᱹᱛᱤᱨ ᱱᱩᱠᱩ ᱢᱮᱨᱚᱢ ᱠᱚᱞᱮ ᱤᱫᱤ ᱠᱚ ᱞᱟᱹᱜᱤᱫ᱾ ᱟᱨ ᱛᱟᱨᱟᱥᱤᱧ ᱛᱤᱠᱤᱱ ᱯᱚᱨᱮ ᱞᱮ ᱟᱲᱟᱜ ᱠᱚᱣᱟ ᱦᱟᱸᱜ ᱠᱷᱟᱡ, ᱛᱟᱨᱟᱥᱤᱧ ᱥᱮᱫ ᱛᱮᱞᱮ ᱟᱲᱟᱜ ᱠᱚᱣᱟ᱾ ᱟᱨ ᱱᱩᱭ ᱫᱚ, ᱪᱚᱞᱚ᱾ ᱱᱚᱣᱟ ᱫᱚ ᱰᱷᱤᱞ ᱟᱠᱟᱱᱟ, ᱵᱚᱡᱚᱜ ᱵᱟᱠᱷᱟᱱ ᱪᱤᱠᱟᱹᱜᱼᱟ? ᱯᱮᱱ ᱵᱚᱡᱚᱜ ᱠᱟᱱ ᱛᱟᱢᱟ? ᱨᱳᱜᱟ ᱟᱠᱟᱱᱟᱢ? ᱪᱤᱠᱟᱹ ᱟᱠᱟᱱᱟᱢ? ᱱᱚᱸᱰᱮ ᱠᱚᱭᱚᱜ ᱠᱟᱛᱮ ᱞᱟᱹᱭ ᱢᱮ᱾ ᱨᱳᱜᱟ ᱟᱠᱟᱱᱟᱢ? ᱛᱟᱦᱚᱞᱮ ᱯᱮᱱ ᱵᱚᱡᱚᱜ ᱠᱟᱱ ᱛᱟᱢ ᱫᱚ, ᱫᱟᱠᱟ ᱠᱚᱢ ᱠᱚᱢᱮᱢ ᱡᱚᱢ ᱮᱫᱟ᱾ ᱥᱟᱨᱟᱫᱤᱱ ᱵᱤᱥᱠᱩᱴᱮᱢ ᱡᱚᱢᱟ᱾ ᱱᱩᱭ ᱥᱟᱨᱟᱫᱤᱱ ᱢᱚᱴᱟᱢᱩᱴᱤ ᱡᱟᱦᱟᱱᱟᱜ ᱵᱤᱥᱠᱩᱴ ᱡᱚᱢ᱾ ᱫᱟᱠᱟ ᱫᱚ? ᱫᱟᱠᱟ ᱫᱚ ᱵᱟᱝ᱾ ᱫᱟᱠᱟ ᱫᱚ ᱵᱟᱭ ᱡᱚᱢᱟ, ᱵᱤᱥᱠᱩᱴ᱾ ᱛᱩᱯᱩ ᱟᱠᱟᱫ ᱢᱮᱭᱟᱭ? ᱛᱩᱯᱩ ᱟᱠᱟᱱᱟᱭ᱾ ᱟᱨ ᱤᱧ ᱫᱚ ᱟᱹᱣᱨᱤᱧ ᱛᱩᱯᱩᱱᱟ, ᱱᱤᱛᱚᱜ ᱢᱮᱨᱚᱢ ᱠᱚᱧ ᱤᱫᱤ ᱠᱚᱛᱮ ᱛᱩᱯᱩᱱ ᱛᱮ ᱫᱟᱠᱟ ᱡᱚᱢ ᱦᱩᱭᱩᱜᱼᱟ᱾ ᱟᱨ ᱢᱮᱨᱚᱢ ᱠᱚᱞᱮ ᱤᱫᱤ ᱞᱮᱠᱚ ᱜᱮ ᱱᱩᱠᱩ᱾ ᱱᱚᱣᱟ ᱠᱚᱨᱮ ᱥᱤᱛᱩᱝ ᱠᱟᱫ ᱠᱚᱣᱟ ᱟᱹᱰᱤ ᱡᱟᱹᱥᱛᱤ ᱜᱮ ᱦᱟᱸᱜ᱾ ᱡᱚᱛᱚ ᱞᱟᱲᱟ ᱪᱟᱵᱟ ᱠᱚᱢ, ᱦᱮᱸ? ᱱᱩᱭ ᱫᱚ ᱚᱠᱟ ᱥᱮᱫ ᱮ ᱫᱟᱹᱲ ᱫᱟᱭ? ᱟᱭ, ᱟᱭ, ᱟᱭ᱾ ᱟᱭ, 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 ᱟᱭ᱾ ᱫᱮᱞᱟ, ᱥᱤᱛᱩᱝ ᱠᱟᱱᱟ, ᱫᱮᱞᱟ, ᱫᱟᱜ ᱦᱤᱡᱩᱜᱼᱟ᱾ ᱛᱮᱦᱮᱧ ᱫᱚ ᱥᱮᱛᱟᱜ ᱨᱮ ᱱᱚᱛᱮ ᱨᱮᱜᱮ ᱞᱮ ᱪᱟᱹᱲᱭᱟᱹᱣ ᱞᱮᱫ ᱠᱚᱣᱟ, ᱵᱟᱝᱠᱷᱟᱱ ᱞᱮ ᱟᱲᱟᱜ ᱠᱮᱠᱚᱣᱟ ᱞᱮ ᱩᱱᱫᱤᱱ ᱫᱚ᱾ ᱟᱨ ᱛᱮᱦᱮᱧ ᱫᱚ ᱱᱚᱰᱮ ᱜᱮᱞᱮ ᱪᱟᱹᱲᱭᱟᱹᱣ ᱫᱚᱦᱚ ᱞᱮᱫ ᱠᱚᱣᱟ, ᱪᱮᱫᱟᱜ ᱥᱮ ᱠᱟᱹᱢᱤ ᱠᱟᱹᱴᱤᱡ ᱵᱮᱥᱛᱚ ᱛᱟᱦᱮᱸ ᱠᱟᱱ ᱠᱷᱟᱹᱛᱤᱨ᱾ ᱟᱫᱚ ᱵᱟᱞᱮ ᱟᱲᱟᱜ ᱟᱠᱟᱫ ᱠᱚᱣᱟ᱾ ᱟᱲᱟᱜ ᱢᱟᱱᱮ ᱦᱟᱱᱛᱮ ᱱᱟᱛᱮ ᱠᱚ ᱪᱟᱞᱟᱜ ᱟᱠᱚ, ᱚᱠᱟ ᱞᱟᱴᱟ ᱠᱚᱨᱮ, ᱱᱚᱣᱟ ᱠᱚᱨᱮ ᱡᱮ ᱞᱟᱴᱟ, ᱚᱱᱟ ᱠᱚᱨᱮ ᱠᱚ ᱵᱚᱞᱚᱜᱼᱟ᱾ ᱵᱮᱫᱷᱟ ᱢᱮᱭᱟ ᱠᱚ, ᱵᱮᱫᱷᱟ ᱢᱮᱭᱟ ᱠᱚ᱾ ᱱᱩᱭᱴᱟᱜ ᱵᱟᱢ ᱩᱯᱟᱹᱣ ᱠᱟᱫᱟ? ᱩᱯᱟᱹᱣ᱾ ᱪᱚ, ᱫᱟᱜ ᱛᱮ ᱦᱟᱸᱰᱮ ᱵᱟᱢ ᱫᱚᱦᱚ ᱠᱟᱫᱟ? ᱫᱚᱦᱚ ᱠᱟᱫᱟ᱾ ᱵᱟᱢ ᱫᱚᱦᱚ ᱠᱟᱫᱟ ᱫᱟᱜ ᱛᱮ? ᱫᱟᱜ ᱫᱟᱜ ᱛᱮᱛᱟᱝ᱾ ᱫᱟᱜ ᱛᱮᱛᱟᱝ ᱮᱫ ᱢᱮᱭᱟ? ᱵᱤᱥᱠᱩᱴ, ᱨᱚᱦᱚᱲ ᱵᱤᱥᱠᱩᱴ ᱮᱢ ᱡᱚᱢᱮᱫ ᱠᱷᱟᱱ ᱫᱟᱜ ᱵᱟᱝ ᱛᱮᱛᱟᱝ ᱢᱮᱭᱟ? ᱫᱮᱞᱟᱧ ᱮᱢ ᱢᱮ᱾ ᱫᱮᱞᱟᱧ ᱮᱢ᱾ ᱫᱟᱜ ᱛᱮᱛᱟᱝ ᱠᱟᱫᱮᱭᱟ, ᱠᱟᱹᱴᱤᱡ ᱪᱩᱢᱟᱹᱣᱟᱹᱧ ᱢᱮ᱾ ᱵᱤᱥᱠᱩᱴ, ᱵᱤᱥᱠᱩᱴ᱾ ᱪᱩᱢᱟᱹᱣᱟᱫᱤᱧᱟᱢ, ᱦᱮᱸ? ᱱᱤᱛᱚᱜ ᱫᱚ ᱚᱲᱟᱜ ᱞᱮ ᱪᱟᱞᱟᱜ ᱠᱟᱱᱟ, ᱢᱮᱨᱚᱢ ᱠᱚᱞᱮ ᱥᱟᱢᱴᱟᱣ ᱟᱹᱜᱩ ᱠᱮᱫ ᱠᱚᱛᱮ᱾ ᱟᱫᱚ ᱱᱤᱛᱚᱜ ᱫᱚᱞᱮ ᱛᱚᱞ ᱦᱟᱛᱟᱲ ᱠᱚᱣᱟ ᱦᱟᱸᱜ᱾ ᱫᱷᱤᱱᱟᱹᱝ ᱛᱤᱠᱤᱱ ᱯᱚᱨᱮ ᱦᱟᱸᱜ, ᱱᱤᱛᱚᱜ ᱜᱮ 12ᱴᱟ ᱞᱮᱠᱟ ᱥᱟᱰᱮ ᱠᱟᱱᱟ ᱦᱟᱸᱜ, ᱠᱷᱟᱡ 2, 2:30, 3ᱴᱟ ᱫᱤᱠᱮ ᱟᱲᱟᱜ ᱠᱚᱣᱟᱞᱮ, ᱱᱚᱣᱟ ᱠᱚᱨᱮ ᱜᱩᱯᱤ ᱠᱚᱣᱟᱞᱮ, ᱦᱮᱸ᱾ ᱱᱤᱛᱚᱜ ᱫᱚ ᱵᱟᱹᱨᱩ ᱛᱤᱭᱟᱹᱜ ᱞᱮ ᱦᱮᱡ ᱟᱠᱟᱱᱟ᱾ ᱵᱷᱟᱭᱯᱳ ᱜᱤᱫᱽᱨᱟᱹ ᱪᱮᱛᱟᱱ ᱨᱮ ᱫᱮᱡ ᱟᱠᱟᱱᱟᱭ ᱟᱨ ᱟᱹᱰᱤ ᱢᱟᱨᱟᱝ ᱫᱟᱨᱮ ᱠᱟᱱᱟ᱾ ᱟᱨ ᱞᱟᱛᱟᱨ ᱠᱚᱨᱮᱱᱟᱜ ᱫᱚ ᱜᱚᱴᱟ ᱠᱚ ᱛᱤᱭᱟᱹᱜ ᱪᱟᱵᱟ ᱟᱠᱟᱫᱟ, ᱪᱮᱛᱟᱱ ᱨᱮ ᱢᱮᱱᱟᱜᱼᱟ᱾ ᱚᱱᱟ ᱠᱷᱟᱹᱛᱤᱨ ᱵᱷᱟᱭᱯᱳ ᱜᱤᱫᱽᱨᱟᱹ ᱞᱮ ᱫᱮᱡ ᱟᱠᱟᱫᱮᱭᱟ, ᱟᱞᱮ ᱫᱚ ᱞᱟᱛᱟᱨ ᱠᱷᱚᱱᱟᱜ ᱞᱮ ᱠᱚᱭᱚᱜ ᱠᱟᱫᱟ ᱟᱨ ᱤᱧ ᱫᱚ ᱱᱚᱣᱟ ᱫᱷᱟᱨᱮᱧ ᱠᱮᱢᱨᱟᱭᱮᱫᱟ᱾ ᱛᱤᱭᱟᱹᱜ ᱟᱹᱜᱩ ᱠᱮᱫ ᱛᱟᱵᱚᱱᱟ, ᱦᱚᱸᱜᱼᱚᱭ ᱧᱮᱞᱮ ᱠᱟᱱᱟ ᱯᱮ, ᱢᱤᱫ ᱦᱚᱵᱚᱨᱮ ᱟᱹᱜᱩ ᱠᱟᱫᱟ ᱥᱟᱠᱟᱢ ᱢᱮᱥᱟᱢᱤᱥᱤ᱾ ᱦᱚᱸᱜᱼᱚᱭ ᱱᱤᱱᱟᱹᱜ ᱜᱟᱱ᱾ ᱟᱨ ᱱᱤᱛᱚᱜ ᱫᱚᱞᱮ ᱪᱷᱟᱲᱟᱣ ᱠᱟᱛᱮ ᱡᱚᱢ ᱦᱩᱭᱩᱜ ᱞᱟᱹᱜᱤᱫ᱾ ᱟᱨ ᱱᱚᱣᱟ ᱜᱮ᱾ ᱟᱨ ᱜᱚᱪᱷᱟ ᱨᱮᱫᱚ ᱛᱤᱱᱟᱹᱜ ᱜᱟᱱ ᱛᱟᱢ ᱢᱟᱥᱮ? ᱱᱚᱛᱮ ᱫᱚ ᱫᱚᱢᱮ ᱡᱚ ᱞᱮᱱᱟ᱾ ᱛᱮᱦᱮᱧ ᱟᱱᱟ ᱞᱮ ᱪᱟᱞᱟᱣ ᱠᱟᱱᱟ ᱟᱞᱮ ᱫᱚ᱾ ᱦᱚᱸᱜᱼᱚ ᱱᱟ ᱟᱹᱰᱤ ᱪᱮᱛᱟᱱ ᱨᱮ ᱢᱮᱱᱟᱜᱼᱟ, ᱦᱚᱸᱜᱼᱚ ᱱᱚᱝᱠᱟ ᱡᱮ᱾ ᱵᱟᱠᱷᱟᱱ ᱱᱚᱣᱟ ᱠᱷᱚᱱ ᱞᱟᱦᱟ ᱛᱮᱫᱚ ᱡᱟᱦᱟᱸᱭ ᱠᱚ ᱤᱭᱟᱹ ᱞᱮᱫᱟ, ᱢᱟᱱᱮ ᱠᱚ ᱡᱚᱢ ᱟᱠᱟᱫᱟ ᱠᱚ, ᱟᱞᱮ ᱟᱹᱛᱩ ᱨᱮᱱᱟᱜ ᱜᱮ, ᱚᱱᱟ ᱪᱮᱫ, ᱩᱱᱠᱩ ᱛᱟᱨᱯᱚᱨ ᱵᱩᱞᱩᱝ ᱢᱟᱹᱨᱤᱪ ᱢᱮᱥᱟ ᱠᱟᱛᱮ ᱦᱟᱸᱜ ᱠᱷᱟᱡ ᱪᱮᱫᱠᱟ ᱴᱮᱥᱚᱜ ᱠᱟᱱᱟ, ᱡᱚᱢ ᱦᱩᱭᱩᱜᱼᱟ ᱦᱟᱸᱜ ᱠᱷᱟᱡ᱾ ᱱᱚᱰᱮ ᱪᱷᱟᱲᱟᱣ ᱢᱮ᱾ ᱚᱠᱚᱭ ᱫᱟᱫᱟ? ᱱᱚᱝᱠᱟ ᱪᱷᱟᱲᱟᱣ ᱢᱮ᱾ ᱱᱚᱰᱮ ᱠᱷᱚᱱ ᱟᱢ ᱫᱚ ᱪᱷᱟᱲᱟᱣ ᱢᱮ, ᱱᱚᱰᱮ ᱠᱷᱚᱱ᱾ ᱪᱮᱫ ᱞᱮᱠᱟᱧ ᱪᱷᱟᱲᱟᱣᱟᱱ ᱛᱟᱵᱚᱱᱟ, ᱟᱨ ᱱᱩᱠᱩ ᱦᱚᱸ ᱱᱚᱣᱟ ᱠᱚᱨᱮ ᱠᱚ ᱪᱷᱟᱲᱟᱣ ᱠᱟᱣᱱᱟ ᱠᱚ ᱚᱱᱮ ᱩᱱᱟᱹᱜ ᱜᱟᱱ᱾ ᱟᱨ ᱱᱤᱛᱚᱜ ᱫᱚ ᱵᱩᱞᱩᱝ, ᱱᱩᱭ ᱦᱚᱸ ᱱᱩᱱᱟᱹᱜ ᱜᱟᱱ, ᱯᱮᱭᱟ, ᱯᱩᱱᱭᱟ, ᱢᱚᱬᱮ, ᱛᱩᱨᱩᱭ ᱜᱚᱴᱟᱝ, ᱟᱨ ᱤᱧ ᱫᱚ ᱱᱚᱜᱼᱚᱭ ᱢᱤᱫ ᱴᱟᱹᱴᱭᱟᱹ ᱞᱮᱠᱟ᱾ ᱵᱩᱞᱩᱝ ᱢᱟᱹᱨᱤᱪ ᱢᱟᱠᱷᱟᱣ ᱠᱟᱛᱮ ᱥᱤᱯᱤ ᱦᱩᱭᱩᱜᱼᱟ, ᱛᱚᱵᱮ ᱟᱱᱟ ᱴᱮᱥᱚᱜᱼᱟ᱾ ᱪᱚᱞᱚ, ᱢᱟᱹᱨᱤᱪ ᱟᱨ ᱵᱩᱞᱩᱝ ᱮ ᱟᱹᱜᱩ ᱠᱟᱫᱟᱭ ᱦᱟᱸᱜ, ᱵᱩᱞᱩᱝ ᱮ ᱢᱮᱥᱟᱣᱟᱫᱟ ᱦᱚᱸᱜᱼᱚᱭ᱾ ᱵᱩᱞᱩᱝ ᱟᱨ ᱢᱟᱹᱨᱤᱪ ᱟᱨ ᱪᱤᱱᱤ᱾ ᱟᱨ ᱤᱧ ᱫᱚ ᱱᱚᱜᱼᱚᱭ ᱴᱟᱹᱴᱭᱟᱹ ᱨᱮ ᱟᱨ ᱱᱚᱜᱼᱚᱭ ᱵᱳᱛᱚᱞ ᱨᱮ ᱦᱟᱸᱜ ᱤᱧ ᱯᱩᱨᱟᱹᱣᱟ ᱤᱧ ᱫᱚ᱾ ᱤᱧ ᱫᱚ ᱟᱞᱟᱫᱟ ᱠᱩᱱᱰᱤ ᱫᱮ, ᱤᱧᱟᱹᱜ ᱨᱮᱦᱚᱸ ᱢᱮᱥᱟᱣᱟᱜ ᱢᱮ ᱫᱮ᱾ ᱵᱟᱝ, ᱱᱚᱣᱟ ᱟᱞᱚᱢ ᱢᱮᱥᱟᱣ ᱛᱤᱧᱟ ᱱᱚᱰᱮ᱾ ᱤᱧ ᱫᱚ ᱵᱳᱛᱚᱞ ᱨᱮ ᱢᱟᱹᱨᱤᱪ ᱵᱩᱞᱩᱝ ᱤᱧ ᱢᱮᱥᱟᱭᱟ᱾ ᱢᱟᱹᱨᱤᱪ ᱢᱮᱥᱟ ᱧᱚᱜ ᱟᱹᱛᱤᱧ ᱢᱮ, ᱠᱟᱹᱴᱤᱡ ᱡᱷᱟᱞ ᱡᱷᱟᱞ, ᱤᱧ ᱫᱚ ᱡᱷᱟᱞᱤᱧ ᱠᱩᱥᱤᱭᱟᱜᱼᱟ᱾ ᱟᱨ ᱵᱩᱞᱩᱝ ᱦᱚᱸ ᱠᱟᱹᱴᱤᱡ ᱢᱮᱥᱟᱣᱟᱜ ᱢᱮ᱾ ᱪᱮᱫᱠᱟ ᱠᱚ ᱢᱮᱥᱟ ᱫᱚ ᱦᱩᱭ ᱜᱚᱫ ᱟᱠᱟᱱᱟ ᱱᱚᱣᱟ ᱨᱮᱫᱚ᱾ ᱥᱩᱫᱷᱩ ᱚᱱᱟ ᱵᱟᱹᱨᱩ ᱢᱤᱫᱴᱟᱝ ᱢᱤᱫᱴᱟᱝ ᱤᱧ ᱵᱟᱭᱟ᱾ ᱟᱹᱣᱨᱤ ᱛᱮᱜᱮ ᱩᱞᱤ ᱫᱟᱜ ᱡᱚᱨᱚᱜ ᱠᱟᱱ ᱛᱤᱧᱟ᱾ ᱱᱚᱣᱟ ᱠᱚ ᱥᱟᱢᱴᱟᱣ ᱠᱟᱜ᱾ ᱵᱟᱹᱨᱩ ᱡᱚᱢ ᱨᱮᱱᱟᱜ ᱫᱚ ᱢᱤᱫᱴᱟᱝ ᱟᱢᱮᱡᱽ ᱢᱮᱱᱟᱜᱼᱟ ᱟᱞᱟᱫᱟ᱾ ᱢᱚᱴᱟᱢᱩᱴᱤ ᱱᱚᱣᱟ ᱨᱤᱧ ᱵᱟᱭ ᱠᱟᱜ ᱛᱮ ᱟᱫᱚᱧ ᱵᱟᱹᱨᱩ ᱡᱟᱝ ᱤᱧ ᱞᱟᱹᱭᱫᱟ, ᱵᱟᱹᱨᱩ ᱵᱮᱞᱮ᱾ ᱟᱫᱚ ᱦᱚᱸᱜᱼᱚ ᱱᱚᱝᱠᱟᱧ ᱪᱷᱚᱠᱚᱞ ᱪᱷᱚᱠᱚᱞᱟ, ᱴᱷᱤᱠ ᱢᱟᱠᱷᱟ ᱢᱟᱠᱷᱤᱜᱼᱟ᱾ ᱟᱨ ᱱᱩᱠᱩ ᱫᱚ ᱱᱚᱣᱟ ᱫᱷᱟᱨᱮ ᱠᱚ ᱪᱷᱟᱲᱟᱣᱮᱫ ᱜᱮ ᱛᱟᱦᱮᱸ, ᱥᱤᱯᱤᱭᱮᱫ ᱜᱮᱭᱟ ᱠᱚ᱾ ᱢᱚᱴᱟᱢᱩᱴᱤ ᱟᱹᱰᱤ ᱜᱷᱟᱹᱲᱤᱡ ᱢᱚᱴᱟᱢᱩᱴᱤ ᱢᱟᱠᱷᱟ ᱢᱟᱠᱷᱤ ᱩᱛᱟᱹᱨ ᱟᱠᱟᱱ ᱛᱟᱵᱚᱱᱟ᱾ ᱱᱤᱛᱚᱜ ᱫᱚ ᱠᱟᱹᱴᱤᱡ ᱴᱮᱥᱴ ᱟᱜ ᱦᱩᱭᱩᱜᱼᱟ, ᱪᱮᱫᱠᱟ ᱠᱟᱱᱟ᱾ ᱱᱚᱝᱠᱟ ᱠᱟᱛᱮ ᱫᱩᱞᱟᱜ ᱱᱚᱣᱟ ᱯᱩᱨᱟᱹ᱾ ᱩᱱᱟᱹᱜ ᱥᱤᱵᱤᱞ ᱠᱟᱱᱟ ᱥᱮ ᱵᱟᱝ? ᱱᱚᱣᱟ ᱨᱮ ᱵᱟᱹᱨᱩ ᱢᱮᱱᱟᱜᱼᱟ ᱥᱮ, ᱮᱛᱚ ᱡᱩᱛ ᱢᱟᱠᱷᱟ ᱢᱟᱠᱷᱤ ᱠᱟᱱᱟ᱾ ᱢᱟ, ᱯᱷᱩᱲᱩᱜ ᱟᱭ ᱢᱮ, ᱯᱷᱩᱲᱩᱜ ᱟᱭ ᱢᱮ᱾ ᱚᱱᱮ ᱛᱚ ᱨᱟᱥᱮ ᱢᱮᱱᱟᱜ ᱛᱟᱢᱟ᱾ ᱥᱮ ᱱᱚᱣᱟ ᱢᱟᱠᱷᱟ, ᱱᱚᱣᱟ ᱫᱚ ᱡᱷᱟᱞ ᱜᱮᱭᱟ᱾ ᱟᱹᱰᱤ ᱴᱮᱥᱴ ᱟᱠᱟᱱᱟ, ᱩᱱᱟᱹᱜ ᱴᱮᱥᱴ ᱟᱠᱟᱱᱟ ᱥᱮ ᱵᱟᱝ᱾ ᱪᱤᱠᱟᱹ ᱠᱟᱱᱟ? ᱴᱮᱥᱴ ᱜᱮᱭᱟ? ᱥᱤᱵᱤᱞ ᱜᱮᱭᱟ? ᱥᱤᱵᱤᱞ ᱜᱮᱭᱟ ᱞᱟᱹᱭ ᱫᱟᱭ᱾ ᱱᱚᱣᱟ ᱫᱚᱠᱚ ᱢᱮᱛᱟᱜᱼᱟ ᱵᱟᱹᱨᱩ ᱡᱚᱢ ᱨᱮᱱᱟᱜ ᱥᱴᱟᱭᱤᱞ᱾ ᱤᱧ ᱡᱟ ᱵᱟᱝ ᱱᱚᱣᱟ ᱨᱤᱧ ᱢᱟᱠᱷᱟ ᱢᱟᱠᱷᱤ ᱠᱟᱛᱮ ᱵᱳᱛᱚᱞ ᱨᱤᱧ ᱵᱟᱭ ᱞᱮᱫᱟ᱾ ᱟᱹᱰᱤ ᱮᱠᱷᱚᱱᱳ ᱴᱮᱥᱴ ᱜᱮᱭᱟ᱾ ᱡᱚᱢ ᱪᱟᱵᱟ, ᱡᱚᱢ ᱪᱟᱵᱟ, ᱡᱚᱢ ᱪᱟᱵᱟ, ᱡᱚᱢ ᱪᱟᱵᱟ᱾ ᱟᱨ ᱱᱩᱠᱩ ᱱᱚᱣᱟ ᱫᱷᱟᱨᱮ ᱠᱚ ᱡᱚᱢ ᱪᱟᱵᱟ᱾